ᱜᱟᱛᱮ ᱠᱚ, ᱥᱳᱱᱟᱢ ᱣᱟᱝᱪᱩᱠ ᱫᱚ ᱟᱭᱟᱜ ᱟᱱᱥᱟᱱᱮ ᱛᱚᱲᱟᱣ ᱠᱮᱫᱟ᱾ ᱛᱚᱵᱮ ᱫᱮᱞᱟᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱥᱳᱱᱟᱢ ᱣᱟᱝᱪᱩᱠ, ᱡᱟᱦᱟᱸᱭ ᱫᱚ ᱟᱱᱥᱟᱱᱮ ᱫᱚᱦᱚ ᱞᱮᱫ, ᱡᱟᱦᱟᱸᱭ ᱫᱚ ᱠᱚᱠᱨᱳᱪ ᱡᱚᱱᱛᱟ ᱯᱟᱨᱴᱤ ᱥᱮᱫ ᱠᱷᱚᱱ ᱩᱱᱤ ᱫᱚ ᱫᱤᱞᱞᱤ ᱡᱚᱱᱛᱚᱨ ᱢᱚᱱᱛᱚᱨ ᱨᱮ ᱯᱨᱚᱴᱮᱥᱴ ᱞᱟᱹᱜᱤᱫ ᱟᱱᱥᱟᱱᱮ ᱫᱚᱦᱚ ᱞᱮᱫᱟ, ᱵᱷᱩᱠ ᱦᱟᱲᱛᱟᱞᱮ ᱫᱚᱦᱚ ᱞᱮᱫᱟ, ᱚᱱᱟ ᱫᱚ ᱨᱟᱹᱯᱩᱫ ᱠᱮᱫ ᱛᱟᱭᱟᱭ᱾ ᱟᱫᱚ ᱫᱮᱞᱟᱵᱚᱱ ᱞᱟᱦᱟ ᱥᱮᱫ ᱵᱷᱤᱰᱤᱭᱳ ᱨᱮ ᱩᱱᱤᱭᱟᱜ ᱵᱷᱤᱰᱤᱭᱳ ᱠᱞᱤᱯ ᱵᱚᱱ ᱧᱮᱞᱟ, ᱚᱠᱟ ᱞᱮᱠᱟ ᱟᱱᱥᱟᱱᱮ ᱛᱚᱲᱟᱣ ᱠᱮᱫᱟ ᱟᱨ ᱩᱱᱤ ᱟᱱᱥᱟᱱ ᱛᱚᱲᱟᱣ ᱠᱮᱫ ᱠᱷᱟᱡ ᱚᱠᱚᱭ ᱩᱱᱤ ᱛᱚᱲᱟᱣ ᱞᱟᱹᱜᱤᱫ ᱮ ᱪᱟᱞᱟᱣ ᱞᱮᱱᱟ, ᱱᱚᱣᱟ ᱠᱚᱜᱮ ᱵᱚᱱ ᱧᱮᱞᱟ᱾ ᱟᱫᱚ ᱠᱟᱹᱴᱤᱡ ᱢᱟᱨᱟᱝ ᱵᱷᱤᱰᱤᱭᱳ ᱠᱞᱤᱯ ᱫᱮᱞᱟ ᱩᱱᱤᱭᱟᱜ ᱵᱚᱱ ᱧᱮᱞ ᱞᱮᱛᱟᱭ ᱜᱮ᱾ ᱜᱟᱛᱮ ᱠᱚ, ᱥᱳᱱᱟᱢ ᱣᱟᱝᱪᱩᱠ ᱫᱚ ᱟᱭᱟᱜ ᱟᱱᱥᱟᱱ 26 ᱫᱤᱱ ᱵᱟᱫᱮ ᱠᱷᱟᱛᱟᱢ ᱠᱮᱫᱟ᱾ ᱟᱨ ᱱᱚᱰᱮ ᱵᱚᱱ ᱧᱮᱞᱮ ᱠᱟᱱᱟ ᱡᱮᱯᱤ ᱱᱟᱰᱰᱟ, ᱩᱱᱤ ᱫᱚ ᱡᱩᱥ ᱮᱢ ᱠᱟᱛᱮ ᱚᱱᱟ ᱟᱱᱥᱟᱱ ᱪᱟᱵᱟᱭ ᱞᱟᱹᱜᱤᱫ ᱮ ᱨᱤᱠᱩᱭᱮᱥᱴ ᱟᱫᱮᱭᱟ ᱥᱮ ᱱᱮᱦᱚᱨ ᱟᱫᱮᱭᱟᱭ᱾ ᱟᱨ ᱱᱩᱭ ᱫᱚ ᱛᱮᱦᱮᱧ 26 ᱫᱤᱱ ᱵᱟᱫ ᱟᱭᱟᱜ ᱟᱱᱥᱟᱱᱮ ᱢᱩᱪᱟᱹᱫ ᱠᱮᱫ ᱛᱟᱭᱟ᱾ ᱟᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱛᱚᱵᱮ ᱜᱟᱛᱮ ᱠᱚ, ᱱᱚᱰᱮ ᱵᱚᱱ ᱧᱮᱞ ᱠᱮᱫᱟ ᱥᱳᱱᱟᱢ ᱣᱟᱝᱪᱩᱠ ᱥᱩᱯ ᱠᱚ ᱮᱢᱟᱣᱟᱫᱮᱭᱟ ᱟᱨ ᱥᱩᱯ ᱧᱩ ᱠᱟᱛᱮ ᱩᱱᱤ ᱵᱷᱩᱠ ᱦᱟᱲᱛᱟᱞ ᱥᱮ ᱟᱱᱥᱟᱱ ᱵᱚᱱ ᱢᱮᱱ ᱠᱮ, ᱚᱱᱟ ᱫᱚ 26 ᱫᱤᱱ ᱵᱟᱫᱮ ᱛᱚᱲᱟᱣ ᱠᱮᱫ ᱛᱟᱭᱟ᱾ ᱛᱚᱵᱮ ᱱᱚᱰᱮ ᱵᱚᱱ ᱧᱮᱞᱮ ᱠᱟᱱᱟ ᱡᱮᱯᱤ ᱱᱟᱰᱰᱟ, ᱡᱟᱦᱟᱸᱭ ᱫᱚ ᱵᱤᱡᱮᱯᱤ ᱨᱮᱱ ᱠᱟᱱᱟᱭ, ᱱᱩᱭ ᱚᱸᱰᱮ ᱥᱮᱱ ᱠᱟᱛᱮ ᱩᱱᱤ ᱥᱩᱯ ᱮ ᱮᱢᱟᱣᱟᱫᱮᱭᱟ ᱟᱨ ᱚᱱᱟ ᱧᱩ ᱠᱟᱛᱮ ᱜᱮ ᱩᱱᱤ ᱫᱚ 26 ᱫᱤᱱ ᱨᱮᱭᱟᱜ ᱟᱭᱟᱜ ᱟᱱᱥᱟᱱᱮ ᱛᱚᱲᱟᱣ ᱠᱮᱫᱟ, ᱢᱟᱱᱮ ᱨᱟᱹᱯᱩᱫ ᱠᱮᱫᱟ᱾ ᱟᱫᱚ ᱡᱟᱦᱟᱸ ᱵᱷᱩᱠ ᱦᱟᱲᱛᱟᱞ ᱛᱟᱦᱮᱸ ᱞᱮᱱᱟ ᱚᱱᱟ ᱫᱚᱭ ᱢᱩᱪᱟᱹᱫ ᱠᱮᱫᱟ᱾ ᱢᱮᱱᱠᱷᱟᱱ ᱜᱟᱛᱮ ᱠᱚ, ᱱᱩᱭ ᱫᱚ ᱮᱠᱮᱱ ᱱᱚᱣᱟ ᱵᱷᱩᱠ ᱦᱟᱲᱛᱟᱞ ᱜᱮ ᱛᱚᱲᱟᱣ ᱟᱠᱟᱫᱟ᱾ ᱟᱨ ᱞᱟᱦᱟ ᱥᱮᱫ ᱫᱮᱞᱟ ᱟᱨᱦᱚᱸ ᱢᱤᱫᱴᱮᱱ ᱵᱷᱤᱰᱤᱭᱳ ᱠᱞᱤᱯ ᱵᱚᱱ ᱧᱮᱞ ᱞᱮᱜᱮ, ᱡᱟᱦᱟᱸ ᱨᱮᱫᱚ ᱠᱚᱠᱨᱳᱪ ᱡᱚᱱᱛᱟ ᱯᱟᱨᱴᱤ ᱨᱮᱱ ᱡᱟᱦᱟᱸᱭ ᱠᱟᱨᱛᱟ ᱫᱷᱟᱨᱛᱟ ᱠᱟᱱᱟᱭ, ᱡᱟᱦᱟᱸᱭ ᱠᱚᱠᱨᱳᱪ ᱡᱚᱱᱛᱟ ᱯᱟᱨᱴᱤᱭᱮ ᱠᱨᱤᱭᱮᱴ ᱟᱠᱟᱫ ᱥᱮ ᱵᱮᱱᱟᱣ ᱟᱠᱟᱫ ᱚᱵᱷᱤᱡᱤᱛ ᱫᱤᱯᱠᱮ, ᱩᱱᱤ ᱪᱮᱫ ᱮ ᱢᱮᱱ ᱮᱫᱟ, ᱩᱱᱤᱭᱟᱜ ᱦᱚᱸ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ᱾ सोनम सर ने अपना हंगर स्ट्राइक तोड़ दिया है, तो इससे हमें बहुत ही खुशी और राहत मिली है, क्योंकि सोनम सर की जो लाइफ है वो इस देश के लिए बहुत ज्यादा कीमती है। कॉकरोच जनता पार्टी का जो प्रोटेस्ट है जंतर मंतर पर, वो वैसे ही चलता रहेगा जब तक धर्मेंद्र प्रधान इस्तीफा नहीं देते। सोनम सर का जो सैक्रिफाइस रहा है इस 26 दिनों का, उसे हम वेस्ट नहीं जाने देंगे। जो दिल्ली पुलिस ने ब्रूटैलिटी करी है स्टूडेंट्स के अगेंस्ट, उन स्टूडेंट्स की जो सैक्रिफाइस थी उन्हें हम वेस्ट नहीं जाने देंगे। तो हमारा प्रोटेस्ट तब तक चलता रहेगा जब तक धर्मेंद्र प्रधान रिजाइन नहीं करते। ᱛᱚᱵᱮ ᱜᱟᱛᱮ ᱠᱚ, ᱟᱵᱚ ᱚᱵᱷᱤᱡᱤᱛ ᱫᱤᱯᱠᱮᱭᱟᱜ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱠᱮᱫᱟ, ᱡᱟᱦᱟᱸ ᱨᱮᱫᱚ ᱚᱵᱷᱤᱡᱤᱛ ᱫᱤᱯᱠᱮ ᱢᱮᱱᱮᱫ ᱠᱟᱱᱟ, ᱥᱳᱱᱟᱢ ᱥᱟᱨ ᱫᱚ ᱱᱚᱣᱟ ᱟᱱᱥᱟᱱ ᱛᱚᱲᱟᱣ ᱨᱮᱭᱟᱜ ᱵᱚᱦᱩᱛ ᱡᱟᱹᱨᱩᱲ ᱜᱮ ᱛᱟᱦᱮᱸ ᱞᱮᱱ ᱛᱟᱭᱟ, ᱪᱮᱫᱟᱜ ᱥᱮ ᱥᱳᱱᱟᱢ ᱥᱟᱨ ᱱᱚᱣᱟ ᱵᱷᱟᱨᱚᱛ ᱫᱤᱥᱚᱢ ᱞᱟᱹᱜᱤᱫ ᱟᱹᱰᱤ ᱡᱟᱹᱨᱩᱲ ᱢᱮᱱᱟᱜ ᱛᱟᱭᱟ᱾ ᱟᱨ ᱚᱱᱟ ᱤᱭᱟᱹ ᱛᱮᱜᱮ ᱱᱩᱭ ᱟᱱᱥᱟᱱᱮ ᱛᱚᱲᱟᱣ ᱠᱮᱫᱟ᱾ ᱟᱨ ᱟᱱᱥᱟᱱᱮ ᱛᱚᱲᱟᱣ ᱠᱮᱫᱟ ᱥᱮ ᱵᱷᱩᱠ ᱦᱟᱲᱛᱟᱞᱮ ᱛᱚᱲᱟᱣ ᱠᱮᱫᱟ, ᱚᱱᱟ ᱛᱮᱫᱚ ᱱᱚᱣᱟ ᱡᱟᱦᱟᱸ ᱠᱚᱠᱨᱳᱪ ᱡᱚᱱᱛᱟ ᱯᱟᱨᱴᱤ ᱥᱮ ᱥᱴᱩᱰᱮᱱᱴᱥ ᱡᱟᱦᱟᱸ ᱯᱨᱚᱴᱮᱥᱴ ᱠᱚ ᱫᱚᱦᱚ ᱟᱠᱟᱫ, ᱚᱱᱟ ᱫᱚ ᱵᱟᱝ ᱛᱚᱲᱟᱜᱼᱟ᱾ ᱚᱱᱟ ᱫᱚ ᱪᱟᱞᱟᱜ ᱛᱮᱜᱮ ᱛᱟᱦᱮᱱᱟ, ᱚᱱᱟ ᱟᱱᱥᱟᱱ ᱫᱚ ᱪᱟᱞᱟᱜ ᱛᱮᱜᱮ ᱛᱟᱦᱮᱱᱟ᱾ ᱟᱨ ᱡᱟᱵ ᱛᱟᱠ ᱥᱤᱠᱪᱷᱟ ᱢᱚᱱᱛᱨᱤ ᱫᱷᱚᱨᱢᱮᱱᱫᱨᱚ ᱯᱨᱚᱫᱷᱟᱱ ᱵᱟᱭ ᱤᱥᱛᱤᱯᱷᱟᱭᱟ, ᱛᱟᱵ ᱛᱟᱠ ᱱᱚᱣᱟ ᱟᱱᱥᱟᱱ ᱫᱚ ᱪᱟᱞᱟᱜ ᱛᱮᱜᱮ ᱛᱟᱦᱮᱱᱟ᱾ ᱜᱟᱛᱮ ᱠᱚ, ᱥᱟᱹᱨᱤᱜᱮ ᱱᱤᱛᱚᱜ ᱮᱠᱮᱱ ᱫᱤᱞᱞᱤ ᱡᱚᱱᱛᱚᱨ ᱢᱚᱱᱛᱚᱨ ᱨᱮᱫᱚ ᱵᱟᱝᱟ, ᱯᱩᱨᱟᱹ ᱵᱷᱟᱨᱚᱛ ᱫᱤᱥᱚᱢ ᱨᱮ ᱱᱤᱛᱚᱜ ᱫᱚ ᱱᱚᱣᱟ ᱟᱱᱫᱳᱞᱚᱱ ᱫᱚ ᱪᱟᱞᱟᱜ ᱠᱟᱱᱟ᱾ ᱜᱚᱴᱟ ᱨᱳᱰ ᱨᱮ ᱟᱱᱥᱟᱱ ᱠᱚ ᱪᱟᱞᱟᱣ ᱮᱫᱟ, ᱟᱱᱫᱳᱞᱚᱱ ᱠᱚ ᱪᱟᱞᱟᱣ ᱮᱫᱟ᱾ ᱟᱨ ᱛᱤᱱᱟᱹᱜ ᱵᱷᱟᱨᱚᱛ ᱫᱤᱥᱚᱢ ᱨᱮᱱ ᱥᱴᱩᱰᱮᱱᱴᱥ ᱢᱮᱱᱟᱜ ᱠᱚᱣᱟ, ᱥᱟᱱᱟᱢ ᱯᱩᱨᱟᱹ ᱡᱳᱥ ᱟᱨ ᱡᱩᱱᱩᱱ ᱠᱮ ᱥᱟᱛᱷ ᱱᱚᱣᱟ ᱟᱱᱥᱟᱱ ᱫᱚᱠᱚ ᱪᱟᱞᱟᱣ ᱮᱫᱟ ᱥᱮ ᱱᱚᱣᱟ ᱡᱩᱞᱩᱥ ᱠᱚ ᱪᱟᱞᱟᱣ ᱮᱫᱟ᱾ ᱥᱟᱱᱟᱢ ᱦᱚᱲᱟᱜ ᱢᱤᱫᱴᱮᱱ ᱜᱮ ᱢᱟᱝ ᱢᱮᱱᱟᱜᱼᱟ ᱡᱮ ᱢᱮᱱᱛᱮ ᱫᱷᱚᱨᱢᱮᱱᱫᱨᱚ ᱯᱨᱚᱫᱷᱟᱱ ᱡᱟᱦᱟᱸᱭ ᱫᱚ ᱥᱤᱠᱪᱷᱟ ᱢᱚᱱᱛᱨᱤ ᱠᱟᱱᱟᱭ ᱵᱷᱟᱨᱚᱛ ᱨᱮᱱ, ᱩᱱᱤ ᱤᱥᱛᱚᱯᱷᱟᱭ ᱮᱢ ᱢᱟ᱾ ᱪᱮᱫᱟᱜ ᱥᱮ ᱩᱱᱤ ᱤᱥᱛᱚᱯᱷᱟ ᱵᱟᱭ ᱮᱢ ᱞᱮᱠᱷᱟᱡ ᱥᱤᱠᱪᱷᱟ ᱵᱤᱵᱷᱟᱜᱽ ᱫᱚ ᱵᱟᱝ ᱥᱩᱫᱷᱟᱹᱨᱚᱜᱼᱟ᱾ ᱟᱫᱚ ᱱᱩᱠᱩ ᱡᱟᱦᱟᱸᱭ ᱵᱤᱡᱮᱯᱤ ᱨᱮᱱ ᱠᱟᱱᱟ ᱠᱚ, ᱩᱱᱠᱩ ᱫᱚ ᱩᱱᱤ ᱵᱟᱝ ᱤᱥᱛᱚᱯᱷᱟ ᱮᱢ ᱦᱚᱪᱚᱣᱟᱭ ᱞᱟᱹᱜᱤᱫ ᱛᱮ ᱯᱩᱨᱟᱹ ᱡᱳᱨᱥᱳᱨ ᱠᱚ ᱞᱟᱜᱟᱣ ᱠᱟᱫᱟ᱾ ᱟᱨ ᱱᱚᱛᱮ ᱠᱷᱚᱡ ᱥᱴᱩᱰᱮᱱᱴ ᱯᱩᱨᱟᱹ ᱡᱳᱨᱥᱳᱨ ᱠᱚ ᱞᱟᱜᱟᱣ ᱠᱟᱫᱟ ᱡᱮ ᱢᱮᱱᱛᱮ ᱫᱷᱚᱨᱢᱮᱱᱫᱨᱚ ᱯᱨᱚᱫᱷᱟᱱ ᱫᱚ ᱤᱥᱛᱤᱯᱷᱟ ᱮᱢᱚᱜ ᱛᱮᱜᱮ ᱦᱩᱭᱩᱜ ᱛᱟᱭᱟ᱾ ᱟᱫᱚ ᱯᱩᱨᱟᱹ ᱚᱠᱚᱭᱴᱟᱜ ᱠᱚ ᱫᱟᱲᱮᱜ ᱠᱟᱱᱟ, ᱱᱚᱣᱟ ᱫᱚ ᱦᱟᱸᱜ ᱦᱟᱯᱮᱱ ᱫᱤᱱ ᱨᱮᱵᱚᱱ ᱵᱟᱰᱟᱭ ᱜᱮᱭᱟ᱾ ᱢᱮᱱᱠᱷᱟᱱ ᱱᱤᱛᱚᱜ ᱫᱚ ᱯᱩᱨᱟᱹ ᱵᱷᱟᱨᱚᱛ ᱫᱤᱥᱚᱢ ᱫᱩᱞᱫᱩᱞᱟᱹᱣ ᱪᱟᱵᱟᱣ ᱠᱟᱱᱟ᱾ ᱟᱨ ᱱᱤᱛᱚᱜ ᱫᱚ ᱟᱹᱰᱤ ᱡᱳᱨᱥᱳᱨ ᱨᱮ ᱢᱮᱱᱟᱜ ᱠᱚᱣᱟ ᱥᱟᱱᱟᱢ ᱥᱴᱩᱰᱮᱱᱴᱥ, ᱟᱨ ᱩᱱᱠᱩ ᱫᱚ ᱵᱟᱠᱚ ᱟᱹᱭᱠᱟᱹᱣᱟ ᱫᱷᱚᱨᱢᱮᱱᱫᱨᱚ ᱯᱨᱚᱫᱷᱟᱱ ᱫᱚ ᱮᱠᱟᱞ ᱠᱚ ᱤᱥᱛᱤᱯᱷᱟ ᱦᱚᱪᱚᱭ ᱜᱮᱭᱟ᱾ ᱪᱮᱫᱟᱜ ᱥᱮ ᱩᱱᱠᱩ ᱟᱠᱚ ᱠᱚ ᱠᱟᱹᱲᱤ ᱢᱮᱦᱱᱚᱛ ᱠᱟᱛᱮ ᱯᱚᱨᱤᱠᱪᱷᱟ ᱞᱟᱹᱜᱤᱫ ᱠᱚ ᱛᱮᱭᱟᱨᱤ ᱞᱮᱫᱟ, ᱟᱨ ᱚᱱᱟ ᱯᱚᱨᱤᱠᱪᱷᱟ ᱫᱚ ᱞᱤᱠ ᱮᱱᱟ, ᱱᱤᱴ ᱨᱮᱭᱟᱜ ᱞᱤᱠ ᱮᱱᱟ᱾ ᱚᱱᱟ ᱯᱮᱯᱟᱨ, ᱩᱱᱠᱩᱣᱟᱜ ᱯᱚᱨᱤᱠᱪᱷᱟ ᱜᱮ ᱠᱮᱱᱥᱮᱞ ᱮᱱᱟ᱾ ᱱᱚᱣᱟ ᱤᱭᱟᱹᱛᱮ ᱩᱱᱠᱩ ᱟᱹᱰᱤ ᱫᱩᱠ ᱨᱮ ᱢᱮᱱᱟᱜ ᱠᱚᱣᱟ, ᱟᱹᱰᱤ ᱛᱟᱠᱞᱤᱯ ᱨᱮ ᱢᱮᱱᱟᱜ ᱠᱚᱣᱟ᱾ ᱟᱹᱰᱤ ᱜᱟᱱ ᱥᱴᱩᱰᱮᱱᱴᱥ ᱫᱚᱠᱚ ᱟᱛᱢᱟᱦᱟᱛᱭᱟ ᱠᱮᱫᱟ, ᱩᱱᱠᱩ ᱟᱠᱚᱣᱟᱜ ᱡᱤᱣᱤ ᱠᱚ ᱟᱞᱟᱭ ᱠᱮᱫᱟ᱾ ᱟᱨ ᱩᱱᱠᱩ ᱫᱚ ᱟᱹᱰᱤ ᱢᱩᱥᱠᱤᱞ ᱨᱮ, ᱩᱱᱠᱩᱣᱟᱜ ᱜᱷᱟᱨᱚᱸᱡᱽ ᱯᱚᱨᱤᱵᱟᱨ ᱥᱮ ᱩᱱᱠᱩ ᱨᱮᱱ ᱥᱟᱱᱟᱢ ᱦᱚᱲ ᱟᱹᱰᱤ ᱫᱩᱠ ᱛᱟᱠᱞᱤᱯ ᱨᱮ ᱢᱮᱱᱟᱜ ᱠᱚᱣᱟ᱾ ᱚᱱᱟ ᱤᱭᱟᱹ ᱛᱮᱜᱮ ᱱᱩᱠᱩ ᱜᱚᱴᱟ ᱵᱷᱟᱨᱚᱛ ᱫᱤᱥᱚᱢ ᱨᱮᱱ ᱥᱴᱩᱰᱮᱱᱴᱥ ᱫᱚ ᱯᱩᱨᱟᱹ ᱡᱳᱨᱥᱳᱨ ᱠᱟᱛᱮ ᱱᱤᱛᱚᱜ ᱱᱚᱣᱟ ᱯᱨᱚᱴᱮᱥᱴ ᱡᱟᱦᱟᱸ ᱠᱚ ᱫᱚᱦᱚ ᱟᱠᱟᱫ ᱥᱮ ᱡᱟᱦᱟᱸ ᱟᱱᱥᱟᱱ ᱪᱟᱞᱟᱜ ᱠᱟᱱ, ᱡᱟᱦᱟᱸ ᱟᱱᱫᱳᱞᱚᱱ ᱪᱟᱞᱟᱜ ᱠᱟᱱ, ᱱᱚᱣᱟ ᱫᱚ ᱡᱟᱹᱨᱤ ᱜᱮᱠᱚ ᱫᱚᱦᱚᱭᱟ ᱡᱟᱵ ᱛᱟᱠ ᱫᱷᱚᱨᱢᱮᱱᱫᱨᱚ ᱯᱨᱚᱫᱷᱟᱱ ᱵᱟᱭ ᱤᱠᱟᱹᱣᱟᱜᱼᱟ ᱥᱮ ᱵᱟᱭ ᱤᱥᱛᱤᱯᱷᱟ ᱮᱢᱟ, ᱛᱚᱵᱮ ᱵᱟᱠᱚ ᱤᱠᱟᱹᱣᱟᱜᱼᱟ ᱱᱩᱠᱩ ᱫᱚ᱾ ᱚᱱᱟ ᱫᱚ ᱡᱟᱹᱨᱤ ᱜᱮ ᱛᱟᱦᱮᱱᱟ᱾ ᱟᱨ ᱮᱠᱮᱱ ᱫᱤᱞᱞᱤ ᱢᱚᱛᱚ ᱨᱮᱫᱚ ᱵᱟᱝ, ᱯᱩᱨᱟᱹ ᱵᱷᱟᱨᱚᱛ ᱫᱤᱥᱚᱢ ᱨᱮ ᱱᱤᱛᱚᱜ ᱫᱚ ᱱᱚᱣᱟ ᱟᱱᱥᱟᱱ ᱪᱟᱞᱟᱜ ᱠᱟᱱᱟ᱾ ᱛᱚᱵᱮ ᱪᱚᱞᱚ ᱵᱚᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨᱦᱚᱸ ᱞᱟᱦᱟ ᱥᱮᱫ ᱵᱷᱤᱰᱤᱭᱳ ᱨᱮ ᱟᱵᱚ ᱵᱚᱱ ᱵᱟᱰᱟᱭ ᱧᱟᱢᱟ ᱱᱟᱦᱟᱜ ᱪᱮᱫ ᱠᱚ ᱦᱩᱭᱩᱜ ᱠᱟᱱᱟ ᱵᱟᱝ ᱦᱩᱭᱩᱜ ᱠᱟᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾